ᱟᱹᱨᱥᱤ ᱟᱦᱞᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱡᱚᱦᱟᱨ᱾ ᱯᱟᱹᱦᱤᱞ ᱛᱮ ᱨᱟᱢᱜᱚᱲ ᱡᱮᱞᱟ ᱨᱮᱞᱮ ᱛᱟᱦᱮᱱ ᱠᱟᱱ ᱛᱟᱦᱮᱱᱟ, ᱢᱮᱱᱠᱷᱟᱱ ᱱᱤᱛᱚᱜ ᱵᱳᱠᱟᱨᱳ ᱡᱮᱞᱟ ᱨᱮ ᱚᱲᱟᱜ ᱵᱮᱱᱟᱣ ᱦᱩᱭᱱᱟ᱾ ᱟᱫᱚ ᱚᱱᱟ ᱵᱳᱠᱟᱨᱳ ᱡᱮᱞᱟ ᱨᱮᱭᱟᱜ ᱜᱮ ᱱᱚᱣᱟ ᱫᱚ ᱪᱮᱛᱟᱱ ᱱᱤᱛᱚᱜ ᱴᱮᱢᱯᱳᱨᱟᱨᱤ ᱡᱟᱦᱟᱸ ᱵᱚᱱ ᱧᱮᱞᱮᱜᱼᱟ, ᱟᱞᱵᱮᱥᱴᱟᱨ ᱛᱮ ᱵᱮᱱᱟᱣ ᱦᱩᱭ ᱠᱟᱱᱟ, ᱥᱤᱴᱟᱨ ᱛᱮ᱾ ᱟᱨ ᱱᱚᱣᱟ ᱫᱚ ᱟᱹᱰᱤ ᱠᱷᱩᱥᱤ ᱨᱮᱭᱟᱜ ᱠᱟᱛᱷᱟ ᱠᱟᱱᱟ, ᱡᱟᱦᱟᱸ ᱫᱚ ᱥᱳᱥᱟᱞ ᱢᱤᱰᱤᱭᱟ ᱨᱮ ᱡᱚᱲᱟᱣ ᱠᱟᱛᱮ ᱱᱚᱣᱟ ᱡᱚᱯᱲᱟᱣ ᱡᱟᱦᱟᱸ ᱛᱤᱱᱟᱹᱜ ᱜᱮ ᱤᱭᱩᱴᱩᱵᱽ ᱪᱮᱱᱮᱞ ᱢᱟᱫᱽᱫᱷᱚᱢ ᱛᱮ ᱠᱟᱹᱢᱤ ᱨᱮᱭᱟᱜ ᱠᱩᱲᱟᱹᱭ ᱠᱚ ᱧᱟᱢ ᱮᱱᱟ, ᱟᱨ ᱚᱱᱟ ᱠᱩᱲᱟᱹᱭ ᱨᱮᱭᱟᱜ ᱱᱚᱣᱟ ᱫᱚ ᱢᱤᱫᱴᱮᱡ ᱩᱯᱨᱩᱢ᱾ ᱡᱟᱦᱟᱸ ᱵᱚᱱ ᱧᱮᱞᱮᱜᱼᱟ ᱦᱟᱱᱛᱮ ᱫᱚ ᱦᱟᱸᱜ ᱨᱳᱰ ᱠᱟᱱᱟ, ᱥᱤᱝᱜᱮᱞ ᱨᱳᱰ ᱠᱟᱱ ᱜᱮᱭᱟ, ᱯᱮᱴᱨᱣᱟᱨ ᱥᱮᱱᱚᱜᱼᱟ ᱵᱳᱠᱟᱨᱳ ᱡᱮᱞᱟ ᱨᱮᱭᱟᱜ᱾ ᱱᱚᱣᱟ ᱫᱚ ᱯᱮᱴᱨᱣᱟᱨ ᱯᱨᱚᱠᱷᱚᱸᱰ ᱠᱷᱚᱡ ᱯᱚ ᱯᱚᱧᱪᱟᱭᱮᱛ᱾ ᱟᱨ ᱱᱚᱣᱟ ᱨᱮᱭᱟᱜ ᱥᱨᱮᱭ ᱪᱟᱞᱟᱜ ᱠᱟᱱᱟ ᱤᱭᱩᱴᱩᱵᱽ ᱨᱮᱭᱟᱜ ᱤᱱᱠᱟᱢ᱾ ᱟᱨ ᱤᱭᱩᱴᱩᱵᱽ ᱤᱧ ᱫᱚ ᱢᱟᱱᱚᱛᱟᱱ ᱥᱮᱨᱮᱧ ᱨᱩᱥᱤᱠᱟ ᱥᱤᱝᱨᱟᱹᱭ ᱥᱚᱨᱮᱱ᱾ ᱥᱤᱝᱨᱟᱹᱭ ᱥᱚᱨᱮᱱ ᱩᱱᱟᱹᱜ ᱢᱚᱡᱽ ᱢᱚᱡᱮ ᱞᱟᱹᱭᱟᱭ ᱠᱟᱛᱷᱟ, ᱟᱨ ᱩᱱᱤᱭᱟᱜ ᱥᱤᱝᱨᱟᱹᱭ ᱥᱚᱨᱮᱱᱟᱜ ᱠᱟᱛᱷᱟ ᱞᱮᱠᱟ ᱛᱮᱜᱮ 2019 ᱨᱮ ᱟᱹᱨᱥᱤ ᱟᱦᱞᱟ ᱪᱮᱱᱮᱞᱤᱧ ᱠᱨᱤᱭᱮᱴ ᱞᱮᱜᱼᱟ᱾ ᱟᱨ ᱩᱱ ᱠᱷᱚᱱ ᱵᱷᱤᱰᱤᱭᱳ ᱨᱮᱜᱩᱞᱟᱨ ᱫᱚ ᱵᱟᱝ ᱨᱮᱦᱚᱸ ᱟᱹᱰᱤ ᱠᱚᱢ ᱛᱮ ᱜᱟᱱ ᱵᱷᱤᱰᱤᱭᱳᱧ ᱟᱯᱞᱳᱰᱮᱫ ᱛᱟᱦᱮᱱᱟ᱾ ᱟᱨ ᱠᱷᱩᱥᱤ ᱨᱮᱭᱟᱜ ᱠᱟᱛᱷᱟ ᱫᱚ ᱠᱟᱱᱟ, ᱱᱚᱣᱟ ᱤᱭᱩᱴᱩᱵᱽ ᱞᱮᱠᱟ ᱛᱮᱜᱮ ᱛᱷᱟᱨᱰ ᱯᱮᱢᱮᱱᱴ ᱮᱪᱤᱵᱷ ᱦᱩᱭᱮᱱᱟ᱾ ᱟᱫᱚ ᱚᱱᱟ ᱵᱟᱠᱷᱨᱟ ᱛᱮᱜᱮ ᱱᱚᱜᱼᱚᱭ ᱦᱟᱸᱜ ᱥᱚᱦᱨᱟᱭ ᱠᱚ ᱥᱮᱴᱮᱨ ᱟᱠᱟᱱ ᱛᱟᱞᱮᱭᱟ᱾ ᱚᱱᱟ ᱛᱷᱟᱨᱰ ᱯᱮᱢᱮᱱᱴ ᱨᱮᱭᱟᱜ ᱜᱚᱲᱚ ᱛᱮᱜᱮ ᱱᱚᱣᱟ ᱟᱲᱮ ᱨᱮᱭᱟᱜ ᱨᱩᱢ ᱫᱚ ᱦᱟᱸᱜ ᱵᱮᱱᱟᱜ ᱠᱟᱱᱟ᱾ ᱛᱤᱥᱨᱟ ᱯᱮᱢᱮᱱᱴ, ᱤᱭᱩᱴᱩᱵᱽ ᱨᱮᱭᱟᱜ ᱯᱮᱢᱮᱱᱴ᱾ ᱟᱨ ᱱᱚᱣᱟ ᱤᱭᱩᱴᱩᱵᱽ ᱨᱮᱭᱟᱜ ᱯᱮᱢᱮᱱᱴ ᱛᱮᱜᱮ ᱱᱚᱣᱟ ᱦᱟᱸᱜ ᱨᱩᱢ ᱡᱟᱦᱟᱸ ᱞᱟᱛᱟᱨ ᱥᱮᱫ ᱵᱚᱱ ᱧᱮᱞᱟ, ᱦᱚᱞ ᱠᱟᱱᱟ, ᱱᱚᱣᱟ ᱫᱚ ᱦᱟᱸᱜ 12 ᱵᱟᱭ 19 ᱨᱮᱭᱟᱜ ᱨᱩᱢ ᱛᱮᱭᱟᱨ ᱮᱱᱟ᱾ ᱱᱚᱣᱟ ᱫᱚ ᱤᱭᱩᱴᱩᱵᱽ ᱨᱮᱭᱟᱜ ᱤᱱᱠᱟᱢ᱾ ᱟᱨ ᱚᱱᱠᱟ ᱚᱵᱚᱥᱛᱷᱟ ᱮᱴᱟᱜ ᱠᱚᱥᱮᱫ ᱱᱟᱞᱦᱟ ᱛᱩᱢᱟᱹᱞ ᱵᱟᱝ ᱦᱩᱭᱩᱜ ᱠᱟᱱ ᱨᱮᱦᱚᱸ, ᱚᱲᱟᱜ ᱨᱮᱭᱟᱜ ᱠᱟᱹᱢᱤ ᱠᱟᱛᱮ ᱥᱟᱶᱛᱮ ᱤᱭᱩᱴᱩᱵᱽ ᱨᱮᱭᱟᱜ ᱟᱨ ᱦᱟᱱᱟ ᱱᱚᱣᱟ ᱥᱳᱥᱟᱞ ᱥᱟᱭᱤᱴ ᱠᱚᱨᱮᱱᱟᱜ ᱠᱟᱹᱢᱤ ᱦᱩᱭᱩᱜ ᱠᱟᱱᱟ᱾ ᱟᱨ ᱱᱩᱭ ᱵᱚᱱ ᱧᱮᱞᱮ ᱠᱟᱱ, ᱵᱮᱴᱟ ᱠᱟᱱᱟᱭ, ᱵᱟᱹᱵᱩ᱾ ᱦᱮᱸ, ᱟᱡ ᱦᱚᱸ ᱢᱮᱠ ᱮ ᱚᱱᱮᱜᱼᱟᱭ᱾ ᱱᱚᱛᱮ ᱠᱚᱭᱚᱜ ᱢᱮ᱾ ᱪᱮᱫ ᱮᱢ ᱪᱤᱠᱟᱹᱭᱮᱜᱼᱟ? ᱫᱩᱲᱩᱵ ᱠᱟᱹᱱᱟᱹᱧ᱾ ᱱᱤᱛᱚᱜ ᱫᱚ ᱫᱩᱲᱩᱵ ᱠᱟᱱᱟ ᱦᱚᱢ? ᱠᱟᱹᱢᱤᱭᱟᱞᱮ ᱦᱟᱸᱜ᱾ ᱦᱮᱸ, ᱠᱟᱹᱢᱤ᱾ ᱢᱮᱠ ᱮᱢ ᱚᱱ ᱠᱟᱜ ᱜᱮᱭᱟ ᱥᱮ? ᱚᱱ ᱜᱮ᱾ ᱦᱮᱸ᱾ ᱱᱩᱭ ᱦᱚᱸ ᱠᱟᱹᱢᱤ ᱞᱟᱹᱜᱤᱫ ᱮ ᱨᱮᱰᱤ ᱢᱮᱱᱟᱭᱟ᱾ ᱠᱚᱭᱚᱜ ᱛᱟᱞᱟᱝ ᱢᱮ ᱱᱚᱛᱮ᱾ ᱟᱨ ᱚᱱᱮ ᱦᱟᱸᱜ ᱟᱞᱵᱮᱥᱴᱟᱨ ᱪᱮᱛᱟᱱ ᱨᱮ ᱥᱤᱴᱟᱹ ᱡᱟᱦᱟᱸ ᱱᱚᱣᱟ ᱪᱮᱛᱟᱱ ᱥᱮᱫ ᱠᱷᱚᱡ ᱛᱚᱞ ᱦᱩᱭᱩᱜ ᱠᱟᱱᱟ᱾ ᱢᱟ ᱟᱢ ᱡᱟᱦᱟᱱᱟᱜ ᱠᱚ ᱞᱟᱹᱭ ᱛᱟᱞᱟᱝ ᱢᱮ, ᱟᱢᱟᱜ ᱩᱯᱨᱩᱢ ᱠᱚ ᱞᱟᱹᱭ ᱢᱮ, ᱪᱤᱞᱤ ᱠᱟᱱᱟᱢ, ᱟᱢᱟᱜ ᱧᱩᱛᱩᱢ? ᱤᱧᱟᱹᱜ ᱧᱩᱛᱩᱢ ᱫᱚ ᱱᱟᱨᱮᱥ ᱠᱤᱥᱠᱩ᱾ ᱱᱚᱰᱮ ᱧᱮᱞ, ᱦᱮᱸ, ᱞᱟᱹᱭ ᱢᱮ᱾ ᱤᱧᱟᱹᱜ ᱧᱩᱛᱩᱢ ᱫᱚ ᱱᱟᱨᱮᱥ ᱠᱤᱥᱠᱩ᱾ ᱞᱟᱹᱭ ᱢᱮ᱾ ᱤᱧ ᱵᱟᱵᱟᱣᱟᱜ ᱧᱩᱛᱩᱢ ᱫᱚ ᱟᱥᱟᱨᱟᱢ ᱠᱤᱥᱠᱩ᱾ ᱤᱧ ᱜᱚᱜᱚᱣᱟᱜ ᱱᱚᱰᱮ ᱫᱚ ᱠᱚᱭᱚᱜ ᱠᱟᱛᱮ ᱮᱢ ᱞᱟᱹᱭ ᱥᱮ᱾ ᱤᱧ ᱜᱚᱜᱚᱣᱟᱜ ᱫᱚ ᱥᱩᱱᱤᱛᱟ ᱫᱮᱵᱤ᱾ ᱦᱟᱸᱥᱫᱟ, ᱥᱩᱱᱤᱛᱟ ᱦᱟᱸᱥᱫᱟ᱾ ᱤᱧ ᱫᱤᱫᱤᱭᱟᱜ ᱫᱚ ᱯᱩᱡᱟ ᱠᱤᱥᱠᱩ᱾ ᱤᱧ ᱫᱟᱫᱟᱣᱟᱜ ᱫᱚ ᱠᱨᱤᱥᱱᱟ ᱠᱤᱥᱠᱩ᱾ ᱟᱨ ᱪᱮᱫ ᱮᱢ ᱪᱤᱠᱟᱹᱭᱮᱫᱟ ᱵᱮᱴᱟ ᱱᱤᱛᱚᱜ? ᱱᱤᱛᱚᱜ ᱫᱚ ᱱᱚᱰᱮ ᱠᱟᱹᱢᱤᱭᱟᱞᱮ ᱦᱟᱸᱜ᱾ ᱠᱟᱹᱢᱤᱭᱟᱵᱚᱱ, ᱚᱲᱟᱜ ᱵᱚᱱ ᱵᱮᱱᱟᱣᱮᱫᱼᱟ᱾ ᱟᱨ ᱢᱟ ᱮᱱᱠᱷᱟᱡ ᱤᱭᱩᱴᱩᱵᱽ ᱚᱱᱠᱟ ᱜᱮ ᱧᱮᱞ ᱛᱟᱵᱚᱱ ᱯᱮ᱾ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫ ᱛᱟᱵᱚᱣᱟ, ᱥᱟᱵᱥᱠᱨᱟᱭᱤᱵ ᱛᱟᱵᱚᱱ ᱯᱮ᱾ ᱟᱨ ᱞᱟᱛᱟᱨ ᱥᱮᱫ ᱦᱟᱸᱜ ᱨᱩᱢ ᱵᱚᱱ ᱧᱮᱞᱮᱜᱼᱟ᱾ ᱢᱟᱲᱟᱝ ᱛᱮᱭᱟᱜ ᱮᱯᱤᱥᱳᱰ ᱵᱷᱤᱰᱤᱭᱳ ᱨᱮᱦᱚᱸ ᱵᱚᱱ ᱧᱮᱞ ᱟᱠᱟᱫᱼᱟ, ᱡᱟᱦᱟᱸ ᱱᱩᱭ ᱵᱟᱹᱵᱩ ᱦᱚᱸ ᱚᱞᱚᱜ ᱟᱭ, ᱚᱞᱚᱜ ᱥᱟᱶ ᱥᱟᱶᱛᱮ ᱥᱠᱩᱞ ᱠᱷᱚᱡ ᱚᱲᱟᱜ ᱦᱮᱡ ᱞᱮᱱᱠᱷᱟᱡ ᱠᱟᱹᱢᱤ ᱥᱤᱡᱮᱱ ᱨᱮ ᱠᱟᱨᱰ ᱠᱚᱞᱮ ᱪᱷᱟᱯᱟᱭᱟ, ᱯᱨᱤᱱᱴᱤᱝ ᱯᱨᱮᱥ ᱠᱚ ᱢᱮᱱᱟᱜᱼᱟ, ᱠᱟᱨᱰ ᱠᱚᱞᱮ ᱪᱷᱟᱯᱟᱭᱟ, ᱥᱤᱥᱴᱮᱢ ᱠᱚ ᱡᱚᱛᱚ ᱢᱮᱱᱟᱜᱼᱟ᱾ ᱥᱟᱹᱜᱩᱱ ᱵᱟᱯᱞᱟ ᱠᱟᱨᱰ ᱠᱚ ᱮᱢᱟᱱ ᱠᱚ ᱥᱮ ᱡᱮᱛᱮ ᱞᱮᱠᱟᱱ ᱯᱨᱚᱪᱟᱨ ᱥᱟᱢᱚᱜᱽᱨᱤ ᱠᱚ ᱵᱮᱱᱟᱜᱼᱟ᱾ ᱢᱟ ᱮᱱᱠᱷᱟᱡ ᱡᱟᱦᱟᱸᱭ ᱠᱚ ᱵᱟᱝᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱫᱚᱥᱟᱨ ᱮᱯᱤᱥᱳᱰ ᱨᱮᱵᱚᱱ ᱧᱟᱯᱟᱢᱟ ᱦᱟᱸᱜ᱾ ᱱᱤᱛᱚᱜ ᱱᱚᱣᱟ ᱥᱚᱦᱨᱟᱭ ᱥᱮᱴᱮᱨ ᱠᱟᱱ ᱛᱟᱞᱮᱭᱟ, 29 ᱚᱠᱴᱳᱵᱚᱨ, 29 ᱚᱠᱴᱳᱵᱚᱨ ᱦᱤᱞᱳᱜ ᱞᱮ ᱩᱢᱮᱜᱼᱟ, 2025᱾ ᱥᱟᱱᱟᱢ ᱠᱚ ᱱᱚᱜᱼᱚᱭ ᱚᱲᱟᱜ ᱫᱩᱣᱟᱹᱨ ᱥᱟᱯᱷᱟ ᱠᱚ ᱥᱩᱨᱩ ᱟᱠᱟᱫᱼᱟ᱾ ᱱᱚᱛᱮ ᱦᱚᱸᱠᱚ ᱠᱚ ᱪᱚᱣᱲᱟᱭᱮᱜᱼᱟ ᱥᱮ ᱠᱚ ᱯᱚᱛᱟᱣ ᱵᱟᱲᱟᱭᱟ ᱦᱟᱱᱠᱩ ᱠᱚᱦᱚᱸ᱾ ᱟᱨ ᱛᱮᱦᱮᱧ ᱫᱚ ᱥᱮᱛᱟᱜ ᱵᱮᱲᱟ 7 ᱵᱟᱡᱟᱜ ᱠᱟᱱᱟ᱾ ᱢᱟ ᱮᱱᱠᱷᱟᱡ ᱱᱚᱣᱟ ᱟᱨᱥᱤ ᱟᱦᱞᱟ ᱤᱭᱩᱴᱩᱵᱽ ᱨᱮ ᱜᱚᱲᱚ ᱛᱮ, ᱟᱯᱮᱭᱟᱜ ᱠᱚᱣᱟᱜ ᱜᱚᱲᱚ ᱛᱮ ᱱᱚᱣᱟ ᱚᱲᱟᱜ ᱞᱮ ᱵᱮᱱᱟᱣᱮᱜᱼᱟ, ᱡᱟᱦᱟᱸ ᱵᱚᱱ ᱧᱮᱞᱮᱜᱼᱟ᱾ ᱟᱨ ᱱᱤᱛᱚᱜ ᱪᱮᱛᱟᱱ ᱨᱮᱫᱚ ᱦᱟᱸᱜ ᱦᱟᱭᱤᱴ ᱡᱟᱦᱟᱸ ᱦᱩᱭᱩᱜ ᱪᱟᱹᱦᱤ ᱠᱚᱢ ᱜᱮᱭᱟ, ᱢᱚᱴᱟᱢᱩᱴᱤ ᱢᱮᱠᱥᱤᱢᱟᱢ 9 ᱠᱷᱚᱱ 10 ᱯᱷᱤᱴ ᱦᱩᱭᱩᱜ ᱪᱟᱹᱦᱤ ᱦᱟᱭᱤᱴ, ᱢᱮᱱᱠᱷᱟᱱ ᱱᱚᱣᱟ ᱦᱟᱸᱜ ᱱᱤᱛᱚᱜ 6.5, 7 ᱯᱷᱤᱴ ᱜᱮ ᱦᱮᱱᱟᱜ ᱛᱟᱞᱮᱭᱟ ᱦᱟᱭᱤᱴ᱾ ᱟᱫᱚ ᱴᱮᱢᱯᱳᱨᱟᱨᱤ ᱱᱚᱣᱟ ᱦᱟᱸᱜ ᱞᱮ ᱮᱢᱟᱜ ᱠᱟᱱᱟ ᱦᱟᱥᱟ ᱨᱮᱭᱟᱜ ᱜᱤᱞᱟ ᱛᱮ, ᱟᱨ ᱦᱟᱸᱜ ᱠᱤᱪᱷᱩ 1-2 ᱥᱟᱞ ᱠᱮ ᱵᱟᱫ ᱦᱟᱸᱜ ᱟᱨᱦᱚᱸ ᱱᱚᱣᱟ ᱞᱮ ᱩᱥᱩᱞᱟ᱾ ᱚᱱᱟ ᱠᱷᱟᱹᱛᱤᱨ ᱱᱤᱛᱚᱜ ᱴᱮᱢᱯᱳᱨᱟᱨᱤ ᱱᱚᱣᱟ ᱦᱟᱸᱜ ᱞᱮ ᱛᱚᱞ ᱦᱟᱛᱟᱲᱮᱜᱼᱟ, ᱡᱮᱢᱚᱱ ᱥᱤᱛᱟ ᱦᱚᱭ ᱟᱸᱫᱷᱤ ᱠᱚᱛᱮ ᱟᱞᱚ ᱚᱴᱟᱝᱚᱜᱼᱟ᱾ ᱚᱱᱟ ᱠᱷᱟᱹᱛᱤᱨ ᱛᱮ ᱡᱟᱦᱟᱸ ᱱᱚᱛᱮ ᱱᱚᱣᱟ ᱠᱚᱨᱮ ᱦᱚᱸ ᱱᱚᱜᱼᱚᱭ ᱮᱢ ᱦᱩᱭ ᱠᱟᱱᱟ, ᱟᱫᱚ ᱱᱤᱝᱠᱟ ᱜᱮ ᱦᱟᱸᱜ ᱮᱢᱟᱜ ᱠᱟᱱᱟ᱾ ᱢᱟ ᱮᱱᱠᱷᱟᱡ ᱟᱯᱮᱭᱟᱜ ᱫᱤᱥ ᱦᱩᱫᱤᱥ ᱚᱠᱟ ᱞᱮᱠᱟ ᱯᱮ ᱵᱩᱡᱷᱟᱹᱣ ᱮᱫᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱟᱱᱟᱢ ᱠᱚᱜᱮ ᱤᱧ ᱟᱥᱟᱨᱟᱢ ᱠᱤᱥᱠᱩ ᱟᱨ ᱟᱹᱨᱥᱤ ᱟᱦᱞᱟ ᱤᱭᱩᱴᱩᱵᱽ ᱪᱮᱱᱮᱞ ᱛᱟᱞᱟᱛᱮ ᱥᱟᱱᱟᱢ ᱠᱚᱜᱮ ᱢᱟᱱᱚᱛ ᱡᱚᱦᱟᱨ᱾